ᱟᱹᱰᱤ ᱨᱟᱹᱥᱠᱟᱹ ᱨᱮᱭᱟᱜ ᱠᱟᱛᱷᱟ, ᱛᱮᱦᱮᱧ ᱱᱚᱣᱟ ᱥᱚᱝᱵᱟᱫ ᱢᱮᱞ ᱡᱚᱨᱤᱭᱮ ᱥᱮᱫ ᱛᱮ ᱟᱵᱚᱨᱮᱱ ᱡᱤᱣᱤᱫ ᱤᱥᱥᱚᱨ ᱤᱧ ᱥᱟᱨᱦᱟᱣ ᱮᱫᱮ ᱠᱟᱱᱟ, ᱮᱱᱛᱮᱫ ᱢᱚᱡᱽ ᱫᱤᱱᱮ ᱮᱢᱟᱜ ᱵᱚᱱ ᱧᱩᱛᱩᱢ ᱛᱮ᱾ ᱥᱟᱶ ᱥᱚᱸᱜᱮ ᱛᱮ ᱛᱮᱦᱮᱧ ᱤᱧ ᱱᱚᱣᱟ ᱥᱚᱝᱵᱟᱫ ᱢᱮᱞ ᱥᱮᱫ ᱞᱮᱠᱟᱛᱮ ᱱᱟᱣᱟ ᱪᱮᱭᱟᱨᱢᱮᱱ ᱦᱤᱥᱟᱹᱵ ᱛᱮ ᱠᱚ ᱱᱤᱭᱳᱜᱽ ᱠᱤᱫᱤᱧ ᱥᱮ ᱠᱚ ᱮᱢ ᱟᱠᱟᱣᱫᱤᱧ, ᱚᱱᱟ ᱧᱩᱛᱩᱢ ᱛᱮ ᱟᱵᱚᱨᱮᱱ ᱦᱟᱜᱽᱨᱟᱢᱟ ᱪᱤᱯ ᱥᱟᱨ ᱟᱹᱰᱤ ᱟᱭᱢᱟ ᱡᱚᱦᱟᱨᱤᱧ ᱮᱢᱟᱭ ᱠᱟᱱᱟ᱾ ᱟᱨ ᱫᱚᱥᱟᱨ ᱠᱟᱛᱮ ᱱᱚᱣᱟ ᱵᱤᱯᱤᱮᱯᱷ ᱫᱚᱞ ᱨᱮᱭᱟᱜ ᱰᱤᱥᱴᱨᱤᱠᱴ ᱠᱚᱢᱤᱴᱤ, ᱵᱞᱚᱠ ᱠᱚᱢᱤᱴᱤ ᱨᱮᱱ ᱠᱟᱹᱢᱤᱭᱟᱹ ᱠᱚ ᱡᱚᱦᱟᱨᱤᱧ ᱮᱢᱟ ᱠᱚ ᱠᱟᱱᱟ᱾ ᱤᱧ ᱛᱮᱦᱮᱧ ᱱᱚᱣᱟ ᱱᱟᱣᱟ ᱪᱮᱭᱟᱨᱢᱮᱱ ᱞᱮᱠᱟᱛᱮ ᱠᱚ ᱵᱮᱱᱟᱣ ᱠᱤᱫᱤᱧ ᱧᱩᱛᱩᱢ ᱛᱮ᱾ ᱥᱚᱸᱜᱮ ᱛᱮ ᱟᱯᱮ ᱥᱚᱝᱵᱟᱫ ᱢᱮᱞ ᱨᱮᱱ ᱛᱮᱦᱮᱧ ᱱᱚᱣᱟ ᱥᱮᱫ ᱛᱮ ᱟᱯᱮ ᱢᱤᱫᱴᱮᱱ ᱯᱨᱚᱠᱟᱥ ᱞᱟᱹᱜᱤᱫ ᱥᱮ ᱱᱚᱣᱟ ᱥᱚᱫᱚᱨ ᱞᱟᱹᱜᱤᱫ ᱛᱮ ᱟᱯᱮ ᱢᱚᱡᱽ ᱚᱠᱛᱮ ᱮᱢ ᱟᱠᱟᱣᱫᱤᱧ ᱧᱩᱛᱩᱢ ᱛᱮ᱾ ᱱᱟᱣᱟ ᱯᱚᱫ ᱦᱤᱥᱟᱹᱵ ᱛᱮ ᱤᱧ ᱱᱤᱭᱟᱹᱧ ᱟᱥᱚᱜᱼᱟ ᱡᱮ ᱟᱞᱮᱭᱟᱜ ᱱᱚᱣᱟ ᱥᱤᱨᱟᱢᱯᱩᱨ ᱮᱞᱟᱠᱟ ᱨᱮ ᱛᱤᱱᱟᱹᱜ ᱫᱚ ᱠᱟᱹᱢᱤ ᱵᱟᱝ ᱦᱩᱭ ᱟᱠᱟᱱ, ᱦᱚᱭᱛᱚ ᱨᱟᱥᱛᱟ ᱜᱷᱟᱴ, ᱦᱚᱭᱛᱚ ᱤᱨᱤᱜᱮᱥᱚᱱ ᱨᱮᱭᱟᱜ, ᱦᱚᱭᱛᱚ ᱦᱩᱭ ᱫᱟᱲᱮᱭᱟᱜᱼᱟ ᱱᱚᱣᱟ ᱟᱵᱚᱣᱟᱜ ᱚᱠᱟᱴᱟᱜ ᱫᱚ ᱢᱤᱫ ᱵᱟᱨ ᱟᱭᱳᱣᱟᱜ ᱚᱲᱟᱜ ᱨᱮᱸᱜᱮᱡ ᱦᱚᱲ ᱵᱟᱠᱚ ᱧᱟᱢᱮᱫ ᱠᱟᱱ, ᱩᱱᱠᱩ ᱞᱟᱹᱜᱤᱫ ᱡᱟᱛᱮᱧ ᱵᱮᱵᱚᱥᱛᱷᱟ ᱮᱢ ᱫᱟᱲᱮᱭᱟᱜ᱾ ᱟᱨ ᱥᱟᱶ ᱥᱚᱸᱜᱮ ᱛᱮ ᱱᱚᱣᱟ ᱮᱞᱟᱠᱟ ᱨᱮᱭᱟᱜ ᱧᱩ ᱨᱮᱭᱟᱜ ᱵᱮᱵᱚᱥᱛᱷᱟ ᱚᱠᱟ ᱠᱚᱫᱚ ᱵᱟᱠᱚ ᱧᱟᱢᱮᱫ ᱠᱟᱱ, ᱚᱱᱠᱟᱱᱟᱜ ᱢᱚᱡᱽ ᱚᱠᱟᱴᱟᱜ ᱵᱮᱵᱚᱥᱛᱷᱟ ᱵᱟᱹᱱᱩᱜ, ᱚᱱᱟ ᱠᱚᱦᱚᱸ ᱤᱧ ᱠᱩᱨᱩᱢᱩᱴᱩᱭᱟ ᱡᱮᱢᱚᱱ ᱯᱟᱵᱽᱞᱤᱠ ᱠᱚ ᱧᱟᱢ ᱫᱟᱲᱮᱭᱟᱜ᱾ ᱟᱨ ᱱᱚᱣᱟ ᱮᱞᱟᱠᱟ ᱨᱮ ᱤᱧ ᱫᱟᱬᱟ ᱠᱟᱛᱮᱧ ᱧᱮᱞᱮᱫ ᱠᱟᱱᱟ, ᱰᱟᱦᱟᱨ ᱠᱚ ᱵᱟᱝ ᱢᱚᱡᱟ᱾ ᱵᱨᱤᱴᱤᱥ ᱡᱩᱜᱽ ᱠᱷᱚᱱᱟᱜ ᱚᱠᱟ ᱠᱚ ᱢᱤᱫ ᱵᱟᱨ ᱰᱟᱦᱟᱨ ᱢᱮᱱᱟᱜ, ᱛᱮᱦᱮᱧ ᱫᱷᱟᱹᱵᱤᱡ ᱨᱮ ᱢᱤᱫ ᱠᱩᱲᱤ ᱦᱟᱥᱟ ᱦᱚᱸ ᱵᱟᱝ ᱞᱟᱫᱮ ᱟᱠᱟᱱ, ᱥᱮ ᱤᱱᱠᱟ ᱜᱮ ᱢᱮᱱᱟᱜᱼᱟ᱾ ᱚᱱᱟ ᱠᱚ ᱰᱟᱦᱟᱨ ᱡᱮᱢᱚᱱ ᱢᱚᱡᱽ ᱦᱩᱭᱩᱜ, ᱯᱟᱵᱽᱞᱤᱠ ᱞᱟᱹᱜᱤᱫ ᱥᱩᱵᱤᱫᱷᱟ ᱦᱩᱭ ᱫᱟᱲᱮᱭᱟᱜ, ᱟᱨ ᱚᱠᱟ ᱠᱚᱫᱚ ᱦᱚᱭᱛᱳ ᱨᱟᱹᱯᱩᱫ ᱟᱠᱟᱱ ᱟᱨ ᱚᱠᱟ ᱠᱚᱫᱚ ᱧᱟᱢ ᱨᱮᱭᱟᱜ ᱞᱮᱠ ᱢᱮᱱᱟᱜ ᱛᱟᱠᱚ, ᱚᱱᱟ ᱠᱚ ᱧᱟᱢ ᱫᱟᱲᱮᱭᱟᱜ᱾ ᱟᱨ ᱥᱚᱸᱜᱮ ᱛᱮ ᱱᱚᱣᱟ ᱪᱟᱥᱟᱵᱟᱥᱟ ᱱᱚᱣᱟ ᱮᱨᱤᱭᱟ ᱨᱮ ᱢᱚᱡᱽ ᱵᱟᱝ ᱦᱩᱭᱩᱜ ᱠᱟᱱ, ᱚᱱᱟ ᱠᱚᱨᱮ ᱵᱮᱵᱚᱥᱛᱷᱟ ᱡᱮᱢᱚᱱ ᱢᱚᱡᱽ ᱦᱩᱭ ᱫᱟᱲᱮᱭᱟᱜ ᱟᱨ ᱤᱧ ᱵᱮᱵᱚᱥᱛᱷᱟ ᱠᱟᱛᱮ ᱯᱟᱵᱽᱞᱤᱠ ᱩᱯᱚᱠᱨᱤᱛᱚ ᱠᱚ ᱦᱩᱭ ᱫᱟᱲᱮᱭᱟᱜ᱾ ᱟᱨ ᱱᱤᱛᱚᱜ ᱤᱧ ᱧᱮᱞᱮᱫ ᱠᱟᱱᱟ, ᱚᱠᱟᱴᱟᱜ ᱠᱚᱫᱚ ᱞᱟᱦᱟ ᱥᱚᱨᱠᱟᱨ ᱠᱚ ᱠᱟᱹᱢᱤ ᱞᱮᱫ, ᱟᱨ ᱛᱤᱦᱤᱧ ᱚᱱᱟ ᱠᱚ ᱡᱮᱢᱚᱱ ᱚᱠᱟ ᱠᱚ ᱵᱟᱝ ᱦᱩᱭ ᱠᱟᱱ, ᱚᱱᱟ ᱠᱚ ᱟᱞᱮ ᱞᱮ ᱠᱟᱹᱢᱤ ᱫᱟᱲᱮᱭᱟᱜ᱾ ᱟᱨ ᱱᱚᱣᱟ ᱨᱮ ᱱᱩᱠᱩ ᱥᱚᱨᱠᱟᱨᱤ ᱜᱟᱶᱵᱩᱲᱟ ᱠᱚᱦᱚᱸ ᱡᱮᱢᱚᱱ ᱜᱚᱲᱚ ᱠᱚ ᱛᱟᱦᱮᱱᱟ, ᱯᱟᱵᱽᱞᱤᱠ ᱦᱚᱸ ᱡᱮᱢᱚᱱ ᱠᱚ ᱜᱚᱲᱚ ᱠᱚ ᱛᱟᱦᱮᱱ ᱟᱨ ᱠᱚ ᱜᱚᱲᱚᱣᱟᱹᱧ ᱟᱨ ᱢᱚᱡᱽ ᱤᱧ ᱠᱟᱹᱢᱤ ᱫᱟᱲᱮ ᱞᱟᱹᱜᱤᱫ ᱛᱮ ᱤᱧ ᱠᱩᱨᱩᱢᱩᱴᱩᱭᱟ᱾ ᱚᱠᱟᱴᱟᱜ ᱛᱟᱦᱮᱸ ᱠᱟᱱ ᱩᱱᱟᱹᱜ ᱩᱛᱟᱹᱨ ᱰᱮᱵᱷᱞᱚᱯ ᱫᱚ ᱵᱟᱞᱮ ᱧᱮᱞ ᱠᱟᱫᱟ᱾ ᱟᱨ ᱚᱱᱟ ᱠᱚ ᱠᱷᱟᱹᱛᱤᱨ ᱜᱮ ᱤᱧ ᱫᱚ ᱱᱤᱭᱟᱹ ᱯᱟᱵᱽᱞᱤᱠᱟᱜ ᱤᱧ ᱠᱟᱹᱢᱤ ᱫᱟᱲᱮᱭᱟᱜ ᱥᱮ ᱩᱱᱠᱩᱣᱟᱜ ᱫᱩᱠ ᱚᱠᱟᱴᱟᱜ ᱫᱚ ᱢᱮᱱᱟᱜ ᱛᱟᱠᱚ, ᱚᱱᱟ ᱠᱟᱹᱢᱤ ᱨᱟᱠᱟᱵ ᱞᱟᱹᱜᱤᱫ ᱤᱧ ᱠᱩᱨᱩᱢᱩᱴᱩᱭᱟ᱾ ᱞᱟᱦᱟ ᱥᱚᱨᱠᱟᱨ ᱵᱟᱭ ᱠᱟᱹᱢᱤ ᱠᱟᱫ, ᱰᱷᱮᱨ ᱜᱮ ᱵᱟᱭ ᱠᱟᱹᱢᱤ ᱠᱟᱫᱟ᱾ ᱟᱨ ᱱᱚᱣᱟ ᱛᱮᱦᱮᱧᱟᱜ ᱚᱠᱟᱴᱟᱜ ᱫᱚ ᱥᱚᱨᱠᱟᱨ ᱚᱠᱟᱴᱟᱜ ᱮ ᱠᱩᱨᱩᱢᱩᱴᱩᱭᱮᱫ ᱠᱟᱱ, ᱱᱚᱣᱟ ᱨᱮ ᱱᱚᱣᱟ ᱨᱟᱥᱛᱟ ᱜᱷᱟᱴ ᱢᱮᱱᱟᱜᱼᱟ᱾ ᱟᱨ ᱤᱱᱟᱹ ᱠᱟᱛᱮ ᱚᱠᱟᱴᱟᱜ ᱫᱚ ᱚᱨᱩᱱᱳᱫᱚᱭ ᱵᱟᱠᱚ ᱧᱟᱢ ᱠᱟᱱ, ᱚᱱᱟ ᱠᱟᱹᱢᱤ ᱡᱮᱢᱚᱱ ᱠᱚ ᱧᱟᱢ, ᱟᱨ ᱚᱱᱟ ᱞᱟᱹᱜᱤᱫ ᱛᱮ ᱥᱚᱨᱠᱟᱨ ᱫᱚᱭ ᱠᱩᱨᱩᱢᱩᱴᱩᱭᱮᱫ ᱠᱟᱱᱟ᱾ ᱟᱵᱚ ᱮᱞᱟᱠᱟ ᱨᱮ ᱢᱮᱛᱟᱜ ᱢᱮ 95% ᱜᱮ ᱚᱨᱩᱱᱳᱫᱚᱭ ᱵᱟᱠᱚ ᱧᱟᱢ ᱠᱟᱫᱟ᱾ ᱚᱱᱟ ᱠᱟᱹᱢᱤ ᱟᱞᱮ ᱞᱮ ᱥᱟᱵ ᱮᱫ ᱠᱟᱱᱟ᱾ ᱟᱨ ᱡᱮᱢᱚᱱ ᱟᱵᱚᱣᱟᱜ ᱱᱚᱣᱟ ᱮᱞᱟᱠᱟ ᱨᱮ ᱡᱮᱢᱚᱱ ᱚᱨᱩᱱᱳᱫᱚᱭ ᱠᱚ ᱧᱟᱢ, ᱟᱨ ᱚᱠᱟ ᱫᱚ ᱳᱞᱰ ᱮᱡᱽ ᱯᱮᱱᱥᱚᱱ ᱢᱮᱱᱟᱜᱼᱟ, ᱚᱱᱟ ᱦᱚᱸ ᱵᱟᱠᱚ ᱧᱟᱢ ᱠᱟᱱ, ᱚᱱᱟ ᱠᱚ ᱧᱟᱢ ᱡᱮᱢᱚᱱ, ᱟᱨ ᱠᱤᱥᱟᱱ ᱚᱠᱟᱴᱟᱜ ᱫᱚ ᱵᱚᱪᱷᱚᱨ ᱨᱮ ᱧᱟᱢᱚᱜ ᱠᱟᱱ, ᱚᱱᱟ ᱠᱤᱥᱛᱤ ᱛᱮ ᱚᱱᱟ ᱠᱚ ᱧᱟᱢ᱾ ᱟᱨ ᱱᱩᱠᱩ ᱥᱠᱩᱞ ᱜᱤᱫᱽᱨᱟᱹ ᱠᱚ ᱞᱟᱹᱜᱤᱫ ᱦᱤᱡᱩᱜ ᱥᱮᱱᱚᱜ ᱞᱟᱹᱜᱤᱫ ᱰᱟᱦᱟᱨ ᱠᱚ ᱢᱤᱫ ᱵᱟᱨ ᱚᱱᱠᱟᱱᱟᱜ ᱢᱮᱱᱟᱜᱼᱟ, ᱟᱹᱰᱤ ᱠᱚᱥᱴᱚ ᱠᱚ ᱪᱟᱞᱟᱣ ᱦᱤᱡᱩᱜ ᱠᱟᱱᱟ, ᱡᱮᱢᱚᱱ ᱢᱚᱡᱽ ᱠᱚ ᱪᱟᱞᱟᱣ ᱦᱮᱡ ᱫᱟᱲᱮᱭᱟᱜ᱾ ᱟᱨ ᱥᱠᱩᱞ ᱠᱚ ᱨᱮᱭᱟᱜ ᱢᱤᱫ ᱵᱟᱨ ᱥᱩᱵᱤᱫᱷᱟ ᱦᱚᱸ ᱡᱮᱢᱚᱱ ᱠᱚ ᱧᱟᱢ ᱫᱟᱲᱮᱭᱟᱜ, ᱚᱱᱠᱟᱱᱟᱜ ᱦᱚᱸ ᱠᱟᱹᱢᱤ ᱥᱟᱵᱚᱜᱚᱜ ᱞᱟᱹᱜᱤᱫ ᱮᱦᱚᱵ ᱟᱠᱟᱱᱟ᱾ ᱢᱩᱪᱟᱹᱫ ᱨᱮ ᱟᱹᱰᱤ ᱥᱟᱨᱦᱟᱣ, ᱠᱳᱴᱤ ᱠᱳᱴᱤ ᱯᱨᱚᱱᱟᱢᱤᱧ ᱮᱢᱟᱭ ᱠᱟᱱᱟ ᱟᱵᱚᱨᱮᱱ ᱦᱟᱜᱽᱨᱟᱢᱟ ᱥᱟᱨ, ᱱᱚᱣᱟ ᱤᱧ ᱪᱮᱭᱟᱨᱢᱮᱱ ᱮ ᱮᱢ ᱠᱟᱣᱫᱤᱧ ᱧᱩᱛᱩᱢ ᱛᱮ᱾